ᱫᱮᱞᱟ ᱵᱚᱱ, ᱱᱚᱜᱼᱚᱭ ᱱᱚᱰᱮ ᱜᱟᱹᱰᱤ ᱱᱟᱦᱟᱜ ᱢᱮᱱᱟᱜᱼᱟ᱾ ᱟᱨ ᱵᱚᱱ ᱵᱷᱤᱛᱨᱤ ᱛᱮᱵᱚᱱ ᱵᱚᱞᱚᱜ ᱠᱟᱱᱟ, ᱜᱟᱹᱰᱤ ᱵᱷᱤᱛᱨᱤ ᱪᱮᱫ ᱞᱮᱠᱟ ᱟᱹᱭᱠᱟᱹᱜ ᱠᱟᱱᱟ ᱱᱟᱦᱟᱜ ᱱᱚᱰᱮ, ᱡᱟᱦᱟᱸ ᱫᱚ ᱯᱨᱚᱢᱩᱠᱷ ᱥᱟᱦᱮᱵᱟᱜ ᱜᱟᱹᱰᱤ ᱠᱟᱱᱟ ᱱᱚᱰᱮ ᱥᱨᱮᱭᱟ ᱯᱨᱚᱠᱷᱚᱸᱰ ᱨᱮ᱾ ᱟᱨ ᱫᱮᱞᱟ ᱵᱚᱱ ᱵᱷᱤᱛᱨᱤ ᱥᱮᱫ ᱜᱮ᱾ ᱟᱨᱮ᱾ ᱯᱩᱨᱟᱹ ᱢᱚᱥᱛ ᱜᱮᱭᱟ᱾ ᱟᱨ ᱫᱩᱲᱩᱵ ᱱᱟᱵᱚᱱ᱾ ᱟᱨ ᱢᱟ ᱱᱟᱦᱟᱜ ᱢᱤᱫ ᱵᱟᱨ ᱠᱟᱛᱷᱟ ᱠᱚ ᱟᱢ ᱯᱟᱦᱴᱟ ᱥᱮᱫ ᱠᱷᱚᱡ᱾ ᱟᱨ ᱱᱚᱣᱟ ᱱᱟᱦᱟᱜ ᱡᱚᱦᱟᱨ ᱠᱤᱥᱠᱩ ᱵᱞᱚᱜ ᱠᱟᱱ ᱛᱟᱵᱚᱱᱟ᱾ ᱟᱫᱚ ᱱᱚᱣᱟ ᱫᱟᱨᱟᱭ ᱛᱮ ᱢᱤᱫ ᱵᱟᱨ ᱠᱟᱛᱷᱟ, ᱛᱮᱦᱮᱧ ᱱᱚᱰᱮ ᱪᱮᱫ ᱞᱟᱹᱜᱤᱫ ᱦᱮᱡ ᱦᱩᱭ ᱞᱮᱱᱟ, ᱢᱤᱫ ᱵᱟᱨ ᱠᱟᱛᱷᱟ ᱢᱟᱥᱮ᱾ ᱱᱚᱰᱮ ᱦᱮᱡ ᱦᱩᱭ ᱞᱮᱱᱟ ᱟᱵᱚ ᱦᱚᱲ ᱦᱚᱯᱚᱱᱟᱜ ᱚᱱᱮ ᱠᱚ ᱢᱮᱱ ᱞᱮᱠᱟ ᱨᱟᱹᱥᱠᱟᱹ ᱥᱟᱱᱛᱤ ᱥᱟᱱᱛᱤ ᱠᱤ ᱵᱚᱞᱮ ᱟᱵᱚ ᱚᱱᱟ ᱥᱚᱨᱦᱟᱭ ᱱᱮᱸᱰᱟ ᱵᱟᱠᱷᱨᱟ ᱛᱮ ᱦᱮᱡ ᱦᱩᱭ ᱞᱮᱱᱟ, ᱯᱨᱚᱠᱷᱚᱸᱰ ᱥᱚᱨᱦᱟᱭ᱾ ᱟᱨ ᱚᱱᱟ ᱵᱟᱵᱚᱫ ᱛᱮᱜᱮ ᱦᱮᱡ ᱦᱩᱭ ᱞᱮᱱᱟ, ᱟᱫᱚ ᱚᱱᱟ ᱦᱚᱸ ᱱᱮᱸᱰᱟ ᱜᱚᱴᱟᱭᱮᱱᱟ᱾ 6 ᱛᱟᱹᱨᱤᱠᱷ, 6 ᱡᱟᱱᱩᱣᱟᱨᱤ, ᱤᱱᱟᱹ ᱠᱚᱜᱮ ᱜᱟᱯᱟᱞᱢᱟᱨᱟᱣ ᱦᱩᱭ ᱵᱟᱲᱟᱭᱮᱱᱟ᱾ ᱟᱪᱪᱷᱟ, ᱟᱪᱪᱷᱟ, ᱱᱚᱰᱮ ᱥᱨᱮᱭᱟ ᱯᱨᱚᱠᱷᱚᱸᱰ ᱨᱮᱭᱟᱜ ᱯᱨᱚᱠᱷᱚᱸᱰ ᱥᱛᱚᱨᱤᱭᱚ ᱥᱚᱨᱦᱟᱭ᱾ ᱟᱪᱪᱷᱟ᱾ ᱱᱚᱣᱟ ᱥᱚᱦᱨᱟᱭ ᱯᱚᱨᱚᱵᱽ ᱫᱚ ᱡᱟ ᱵᱚᱪᱷᱚᱨ ᱱᱚᱝᱠᱟ ᱜᱮ ᱢᱟᱱᱟᱣ ᱵᱟᱛᱟᱜᱼᱟ? ᱡᱟ ᱵᱚᱪᱷᱚᱨ ᱱᱚᱝᱠᱟ ᱜᱮ ᱱᱚᱣᱟ ᱯᱨᱚᱠᱷᱚᱸᱰ ᱵᱷᱟᱹᱨᱤ ᱨᱮᱱ ᱮᱱᱛᱮ ᱦᱩᱫᱟᱹᱣᱟᱱ ᱦᱚᱲ ᱥᱮ ᱮᱱᱛᱮ ᱟᱛᱳ ᱨᱮᱭᱟᱜ ᱠᱚ ᱱᱚᱝᱠᱟ ᱵᱟᱰᱟᱭ ᱦᱚᱪᱚ ᱠᱟᱛᱮ ᱜᱟᱞᱢᱟᱨᱟᱣ ᱦᱩᱭᱩᱜ ᱠᱟᱱᱟ ᱟᱨ ᱱᱮᱸᱰᱟ ᱜᱚᱴᱟᱜ ᱠᱟᱱᱟ᱾ ᱱᱚᱝᱠᱟ ᱜᱮ ᱡᱟ ᱵᱚᱪᱷᱚᱨ ᱜᱮ ᱱᱚᱝᱠᱟ ᱜᱮ ᱠᱟᱛᱮ ᱜᱮ ᱴᱷᱮᱠᱟᱱᱚᱜ ᱠᱟᱱᱟ ᱱᱚᱸᱰᱮᱱᱟᱜ ᱥᱚᱦᱨᱟᱭ ᱫᱚ᱾ ᱟᱪᱪᱷᱟ, ᱱᱚᱸᱰᱮᱱᱟᱜ ᱱᱟᱦᱟᱜ ᱵᱮᱵᱚᱥᱛᱷᱟ ᱪᱮᱫ ᱞᱮᱠᱟ? ᱢᱟᱱᱞᱤᱭᱟ ᱟᱹᱰᱤ ᱜᱟᱱ ᱡᱟᱭᱜᱟ ᱨᱮᱫᱚ ᱯᱨᱚᱠᱷᱚᱸᱰ ᱥᱛᱚᱨᱤᱭᱚ ᱛᱟᱦᱮᱱ ᱠᱷᱟᱡ ᱫᱚ ᱞᱟᱹᱴᱩ ᱞᱟᱹᱴᱩ ᱯᱨᱳᱜᱨᱟᱢ ᱠᱚ ᱛᱟᱦᱮᱱᱟ, ᱥᱮ ᱟᱭᱢᱟ ᱞᱮᱠᱟᱱᱟᱜ ᱱᱚᱝᱠᱟ ᱥᱚᱢᱟᱡᱽ ᱨᱮᱭᱟᱜ ᱧᱮᱞᱚᱜ ᱞᱮᱠᱟᱱᱟᱜ ᱡᱤᱱᱤᱥ ᱠᱚ ᱚᱨᱟᱢᱟ ᱚᱱᱟ ᱥᱚᱨᱦᱟᱭ ᱥᱟᱶ ᱥᱟᱶᱛᱮ᱾ ᱱᱚᱸᱰᱮ ᱱᱟᱦᱟᱜ ᱪᱮᱫ ᱞᱮᱠᱟ ᱚᱱᱟ ᱠᱚ ᱥᱟᱯᱲᱟᱣ ᱢᱮᱱᱟᱜᱼᱟ? ᱱᱚᱸᱰᱮ ᱦᱚᱸ ᱚᱱᱠᱟ ᱵᱚᱞᱮ ᱯᱟᱹᱦᱤᱞ ᱫᱚ ᱮᱴᱟᱜ ᱧᱚᱜ ᱥᱮᱫ ᱨᱮ ᱦᱩᱭᱩᱜ ᱠᱟᱱ ᱛᱟᱦᱮᱸ, ᱵᱚᱞᱮ ᱥᱮᱨᱮᱭᱟ ᱦᱟᱴ ᱨᱮᱜᱮ᱾ ᱟᱫᱚ ᱫᱤᱱ ᱠᱟᱞᱚᱢ ᱠᱷᱚᱡ ᱫᱚ ᱯᱨᱚᱠᱷᱚᱸᱰ ᱥᱛᱚᱨ ᱨᱮ ᱦᱩᱭᱩᱜ ᱠᱟᱱᱟ, ᱱᱮᱥ ᱦᱚᱸ ᱯᱨᱚᱠᱷᱚᱸᱰ ᱥᱛᱚᱨ ᱨᱮᱜᱮ ᱦᱩᱭᱩᱜᱚᱜᱼᱟ᱾ ᱟᱫᱚ ᱧᱮᱞ ᱡᱚᱝ ᱞᱮᱠᱟ ᱫᱚ ᱱᱚᱣᱟ ᱮᱱᱮᱡ ᱥᱮᱨᱮᱧ ᱜᱮ᱾ ᱟᱪᱪᱷᱟ, ᱟᱪᱪᱷᱟ᱾ ᱤᱱᱟᱹᱜᱮ, ᱟᱨ ᱢᱟᱹᱡᱷᱤ ᱠᱚ ᱢᱟᱹᱫᱟᱹᱲᱤ ᱠᱚ ᱧᱟᱢᱟ᱾ ᱦᱮᱸ᱾ ᱤᱱᱟᱹ ᱠᱚᱜᱮ ᱱᱚᱰᱮ ᱫᱚ ᱦᱩᱭ ᱵᱟᱲᱟᱜ ᱠᱟᱱᱟ᱾ ᱟᱪᱪᱷᱟ, ᱱᱚᱰᱮ ᱱᱟᱦᱟᱜ ᱥᱮᱴᱮᱨ ᱫᱚ ᱱᱚᱣᱟ ᱯᱨᱚᱠᱷᱚᱸᱰ ᱵᱷᱤᱛᱨᱤ ᱨᱮ ᱛᱤᱱᱟᱹᱜ ᱜᱟᱱ ᱱᱟᱦᱟᱜ ᱟᱹᱛᱩ ᱜᱟᱶᱛᱟ ᱢᱮᱱᱟᱜᱼᱟ, ᱡᱚᱛᱚ ᱡᱟᱭᱜᱟ ᱠᱷᱚᱡ ᱱᱮᱣᱛᱟ ᱯᱮ ᱮᱢᱟ ᱠᱚᱣᱟ ᱥᱮ ᱪᱮᱫ ᱞᱮᱠᱟ? ᱦᱮᱸ, ᱡᱚᱛᱚ ᱟᱹᱛᱩ, ᱮᱭᱥᱮ ᱫᱚ ᱟᱹᱛᱩ ᱫᱚ ᱢᱮᱱᱟᱜᱼᱟ, ᱥᱚᱨᱮ ᱯᱨᱚᱠᱷᱚᱸᱰ ᱫᱚ ᱦᱚᱲ ᱟᱹᱛᱩ ᱫᱚ 96ᱴᱤ᱾ 96ᱴᱤ᱾ ᱟᱵᱚ ᱥᱟᱱᱛᱟᱲ, ᱟᱹᱫᱤᱵᱟᱹᱥᱤ, ᱦᱮᱸ, ᱟᱹᱫᱤᱵᱟᱹᱥᱤ ᱦᱚᱲᱟᱜ᱾ ᱟᱫᱚ ᱚᱸᱰᱮ ᱫᱚ ᱡᱚᱛᱚ ᱟᱹᱛᱩ ᱨᱮᱱ ᱜᱮ ᱢᱟᱹᱡᱷᱤ ᱠᱚ ᱦᱩᱫᱟᱹᱣᱟᱱ ᱦᱚᱲ ᱫᱚ ᱱᱮᱣᱛᱟ ᱜᱮ ᱦᱩᱭᱩᱜᱚᱜᱼᱟ᱾ ᱟᱫᱚ ᱠᱚ ᱥᱮᱴᱮᱨᱚᱜ ᱜᱮᱭᱟ, ᱩᱱᱠᱩ ᱨᱟᱹᱥᱠᱟᱹ ᱥᱟᱞᱟᱜ ᱠᱚ ᱥᱮᱴᱮᱨᱚᱜ ᱜᱮᱭᱟ᱾ ᱥᱮᱴᱮᱨᱚᱜ ᱜᱮᱭᱟ᱾ ᱦᱮᱸ᱾ ᱛᱩᱢᱫᱟᱜ ᱴᱟᱢᱟᱠ ᱟᱱ ᱛᱮᱜᱮ᱾ ᱟᱨ ᱱᱤᱭᱟᱹ ᱵᱚᱪᱷᱚᱨ ᱪᱮᱫ ᱞᱮᱠᱟ ᱯᱮ ᱟᱴᱠᱟᱨᱮᱜᱼᱟ ᱡᱮ ᱟᱨᱦᱚᱸ ᱚᱱᱟ ᱠᱷᱚᱱ ᱡᱟᱹᱥᱛᱤ ᱡᱷᱚᱢᱚᱠ ᱟᱹᱭᱠᱟᱹᱜᱼᱟ ᱥᱮ ᱪᱮᱫ ᱞᱮᱠᱟ ᱦᱚᱲ ᱠᱚ ᱠᱚᱢᱚᱜᱼᱟ, ᱚᱠᱟ ᱞᱮᱠᱟ ᱟᱴᱠᱟᱨᱚᱜ ᱠᱟᱱᱟ? ᱱᱤᱭᱟᱹ ᱵᱚᱪᱷᱚᱨ ᱫᱚ ᱚᱱᱟ ᱠᱷᱚᱱ ᱟᱨ ᱡᱟᱹᱥᱛᱤ ᱡᱷᱚᱢᱚᱠ ᱟᱹᱭᱠᱟᱹᱜᱼᱟ, ᱪᱮᱫᱟᱜ ᱱᱤᱛ ᱠᱷᱚᱱ ᱜᱮ ᱟᱹᱰᱤ ᱨᱟᱹᱥᱠᱟᱹ ᱟᱹᱭᱠᱟᱹᱜ ᱠᱟᱱᱟ᱾ ᱱᱚᱣᱟ ᱜᱟᱞᱢᱟᱨᱟᱣ ᱨᱮᱦᱚᱸ ᱠᱟᱡᱟᱠ ᱵᱚᱞᱮ ᱨᱮᱭᱟᱛ ᱠᱚ ᱡᱟᱨᱣᱟ ᱞᱮᱱᱟ᱾ ᱟᱨ ᱩᱱᱠᱩᱣᱟᱜ ᱠᱚ ᱱᱤᱨᱱᱚᱭ ᱠᱮᱫᱟ, ᱵᱟᱝ ᱱᱮᱥ ᱫᱚ ᱟᱨᱦᱚᱸ ᱠᱟᱡᱟᱠ ᱨᱟᱹᱥᱠᱟᱹ ᱛᱮᱵᱚᱱ ᱢᱟᱱᱟᱣᱟ, ᱡᱮᱢᱚᱱ ᱦᱟᱨ ᱟᱛᱳ ᱠᱷᱚᱡ ᱮᱱᱮᱡ ᱥᱮᱨᱮᱧ ᱵᱚᱞᱮ ᱠᱩᱲᱤ ᱠᱚᱲᱟ ᱵᱚᱱ ᱦᱤᱡᱩᱜᱚᱜᱼᱟ, ᱛᱩᱢᱫᱟᱜ ᱴᱟᱢᱟᱠ ᱟᱱᱛᱮ, ᱱᱚᱣᱟ ᱠᱚ ᱪᱟᱨᱪᱟ ᱵᱟᱲᱟ ᱦᱩᱭᱱᱟ᱾ ᱢᱮᱱ ᱫᱚ ᱱᱟᱦᱟᱜ ᱱᱚᱣᱟ ᱢᱟ ᱡᱟᱣ ᱥᱮᱨᱢᱟ ᱜᱮ ᱵᱟᱰᱟᱭ ᱨᱮᱜᱮ ᱢᱮᱱᱟᱜ ᱡᱚᱛᱚ ᱦᱚᱲᱟᱜ, ᱢᱮᱱᱠᱷᱟᱱ ᱱᱚᱣᱟ ᱨᱮᱭᱟᱜ ᱫᱤᱱ ᱥᱚᱢᱚᱭ ᱛᱮ ᱵᱟᱠᱚ ᱵᱩᱡᱽ ᱫᱟᱲᱮᱭᱟᱜ ᱠᱟᱱ ᱛᱟᱦᱮᱸᱫ᱾ ᱟᱫᱚ ᱱᱤᱛᱚᱜ ᱫᱚ ᱦᱟᱸᱜ ᱯᱮ ᱱᱮᱰᱟ ᱜᱚᱴᱟ ᱠᱮᱫ ᱠᱷᱟᱡ ᱢᱟ ᱱᱚᱣᱟ ᱢᱟ ᱦᱟᱱᱛᱮ ᱟᱛᱳ ᱴᱚᱞᱟ ᱥᱮᱫ ᱯᱟᱥᱱᱟᱣ ᱪᱟᱞᱟᱜ ᱜᱮᱭᱟ᱾ ᱦᱮᱸ, ᱯᱟᱥᱱᱟᱜ ᱜᱮᱭᱟ᱾ ᱯᱟᱥᱱᱟᱜ ᱜᱮᱭᱟ᱾ ᱟᱨ ᱱᱚᱣᱟ ᱨᱮ ᱯᱟᱥᱮᱡ ᱥᱟᱱᱟᱢ ᱦᱚᱲ ᱜᱮ ᱟᱹᱰᱤ ᱥᱚᱠᱪᱷᱚᱢ ᱢᱮᱱᱟᱜ ᱠᱚᱣᱟ ᱱᱟᱦᱟᱜ᱾ ᱥᱚᱨᱦᱟᱭ ᱢᱟ ᱛᱟᱵᱚᱱ ᱮᱱᱛᱮ ᱟᱹᱰᱤ ᱨᱟᱹᱥᱠᱟᱹ ᱨᱟᱹᱥᱠᱤ ᱯᱚᱨᱚᱵᱽ ᱠᱟᱱ ᱛᱟᱵᱚᱱᱟ᱾ ᱢᱮᱱᱟᱠᱚ ᱢᱚᱬᱮ ᱥᱤᱧ ᱢᱚᱬᱮ ᱧᱤᱫᱟᱹ, ᱡᱟᱦᱟᱸ ᱫᱚ ᱥᱮᱨᱮᱧ ᱨᱮᱵᱚᱱ ᱢᱮᱱ ᱞᱮᱠᱟ, ᱠᱩᱞᱦᱤ ᱨᱮᱜᱮᱧ ᱱᱟᱸᱜᱟ ᱱᱟᱹᱭ ᱠᱚᱣᱟ, ᱱᱚᱜᱼᱚ ᱱᱚᱝᱠᱟᱱ ᱯᱚᱨᱚᱵᱽ ᱱᱟᱦᱟᱜ᱾ ᱟᱫᱚ ᱛᱮᱦᱮᱧ ᱱᱟᱦᱟᱜ ᱯᱨᱚᱠᱷᱚᱸᱰ ᱥᱛᱚᱨ ᱨᱮ ᱥᱚᱦᱨᱟᱭ ᱯᱮ ᱱᱮᱰᱟ ᱠᱮᱫᱟ, ᱫᱤᱥᱚᱢ ᱯᱮᱲᱟ ᱠᱚ ᱱᱟᱦᱟᱜ ᱪᱮᱫ ᱮᱢ ᱢᱮᱛᱟ ᱠᱚᱣᱟ ᱟᱢ ᱯᱟᱦᱴᱟ ᱥᱮᱫ ᱠᱷᱚᱡ? ᱫᱤᱥᱚᱢ ᱯᱮᱲᱟ ᱠᱚ ᱱᱤᱭᱟᱹᱜᱤᱧ ᱢᱮᱛᱟ ᱠᱚᱣᱟ, ᱵᱚᱞᱮ ᱦᱤᱡᱩᱜ ᱠᱟᱱ 6 ᱡᱟᱱᱩᱣᱟᱨᱤ ᱫᱚ ᱢᱟ ᱫᱮ ᱫᱮᱞᱟ ᱥᱮᱴᱮᱨᱚᱜ ᱛᱟᱵᱚᱱ ᱯᱮ᱾ ᱥᱚᱨᱟᱭᱦᱟᱴ ᱯᱨᱚᱠᱷᱚᱸᱰ ᱯᱚᱨᱤᱥᱚᱨ ᱨᱮ ᱥᱚᱨᱦᱟᱭ ᱵᱚᱱ ᱢᱟᱱᱟᱣᱟ, ᱨᱟᱹᱥᱠᱟᱹᱜ ᱟᱵᱚᱱ᱾ ᱱᱤᱭᱟᱹᱜᱮ ᱤᱧ ᱥᱮᱫ ᱠᱷᱚᱡ ᱫᱚᱧ ᱢᱮᱱᱟ ᱫᱤᱥᱚᱢ ᱦᱚᱲ ᱞᱟᱹᱜᱤᱫ᱾ ᱟᱪᱪᱷᱟ, ᱰᱟᱦᱟᱨ ᱱᱟᱦᱟᱜ ᱢᱤᱫ ᱠᱟᱹᱴᱤᱡ ᱮᱢ ᱞᱟᱹᱭ ᱛᱟᱞᱟᱝᱟ, ᱦᱤᱡᱩᱜ ᱰᱟᱦᱟᱨ, ᱢᱮᱱ ᱰᱟᱦᱟᱨ, ᱡᱮᱭᱥᱮ ᱫᱚ ᱱᱟᱦᱟᱜ ᱱᱤᱭᱟᱹ ᱚᱠᱟ ᱚᱠᱟ ᱡᱟᱭᱜᱟ ᱥᱮᱫ ᱠᱷᱚᱡ, ᱚᱠᱟ ᱥᱮᱫ ᱠᱷᱚᱡ ᱯᱟᱲᱟᱜᱼᱟ? ᱫᱩᱢᱠᱟ ᱥᱮᱫ ᱠᱷᱚᱡ ᱫᱚ, ᱫᱩᱢᱠᱟ ᱠᱷᱚᱱ ᱦᱤᱡᱩᱜ ᱠᱷᱟᱡ ᱫᱚ ᱦᱟᱸᱥᱰᱤᱭᱟ, ᱦᱟᱸᱥᱰᱤᱭᱟ ᱦᱮᱡ ᱠᱟᱛᱮ ᱫᱮᱣᱜᱷᱚᱨ ᱨᱳᱰ ᱨᱮ, ᱦᱟᱸᱥᱰᱤᱭᱟ ᱠᱷᱚᱡ ᱥᱚᱨᱟᱭᱟ ᱯᱨᱚᱠᱷᱚᱸᱰ ᱯᱚᱨᱤᱥᱚᱨ ᱫᱚ 9 ᱠᱤᱞᱳᱢᱤᱴᱟᱨ ᱦᱩᱭᱩᱜᱼᱟ᱾ ᱠᱤᱞᱳᱢᱤᱴᱟᱨ ᱞᱮᱠᱟ᱾ ᱟᱨ ᱦᱤᱡᱩᱜ ᱜᱷᱟᱹᱲᱤᱡ ᱫᱚ ᱡᱚᱡᱚᱢ ᱥᱟ ᱟᱲᱮ ᱨᱮ, ᱵᱚᱞᱮ ᱦᱟᱸᱥᱰᱤᱭᱟ ᱠᱷᱚᱡ ᱥᱚᱨᱟᱭᱟ ᱯᱨᱚᱠᱷᱚᱸᱰ ᱯᱚᱨᱤᱥᱚᱨ ᱨᱮᱢ ᱦᱤᱡᱩᱜ ᱠᱷᱟᱡ ᱫᱚ ᱡᱚᱡᱚᱢ ᱥᱟ ᱥᱟᱭᱤᱰ ᱨᱮ ᱢᱮᱱᱟᱜᱼᱟ ᱱᱟᱦᱟᱜ᱾ ᱨᱳᱰ ᱟᱲᱮ ᱨᱮᱜᱮ᱾ ᱦᱮᱸ, ᱨᱳᱰ ᱟᱲᱮ ᱨᱮᱜᱮ ᱵᱳᱨᱰ ᱱᱟᱦᱟᱜ ᱢᱮᱱᱟᱜᱼᱟ᱾ Sign board. ᱦᱮᱸ, ᱟᱨ ᱫᱮᱣᱜᱷᱚᱨ ᱥᱮᱫ ᱠᱷᱚᱡ ᱮᱢ ᱦᱤᱡᱩᱜ ᱠᱷᱟᱡ ᱫᱚ ᱞᱮᱸᱜᱟ ᱥᱟ ᱟᱲᱮ᱾ ᱚᱱᱠᱟ ᱠᱟᱱᱟ ᱵᱚᱞᱮ᱾ ᱟᱪᱪᱷᱟ᱾ ᱢᱳᱦᱚᱱᱯᱩᱨ ᱠᱷᱚᱡ ᱫᱚ ᱠᱟᱨᱤᱵ 35 ᱠᱤᱞᱳᱢᱤᱴᱟᱨ ᱜᱟᱱ ᱦᱩᱭᱩᱜᱚᱜᱼᱟ ᱥᱚᱨᱟᱭᱟ ᱵᱞᱚᱠ᱾ ᱥᱚᱨᱟᱭᱟ ᱵᱞᱚᱠ᱾ ᱟᱨ ᱫᱮᱞᱟ ᱫᱮᱞᱟ, ᱟᱹᱰᱤ ᱟᱹᱰᱤ ᱥᱟᱨᱦᱟᱣ᱾ ᱱᱚᱰᱮ ᱱᱟᱦᱟᱜ ᱟᱵᱚᱨᱮᱱ ᱢᱟᱱᱚᱛᱟᱱ ᱯᱮᱲᱟᱭ ᱛᱟᱦᱮᱸ ᱠᱟᱱᱟ, ᱡᱟᱦᱟᱸ ᱫᱚ ᱚᱱᱟ ᱨᱮᱱ ᱥᱚᱫᱚᱥᱥᱚ ᱠᱟᱱ ᱛᱟᱵᱚᱱ ᱜᱮᱭᱟ, ᱡᱟᱦᱟᱸ ᱫᱚ ᱟᱹᱨᱤᱪᱟᱹᱞᱤ ᱥᱩᱥᱟᱹᱨ ᱥᱚᱢᱤᱛᱤ ᱱᱚᱰᱮ ᱥᱚᱨᱟᱭᱟ ᱯᱨᱚᱠᱷᱚᱸᱰ ᱨᱮ ᱪᱟᱞᱟᱜ ᱠᱟᱱᱟ, ᱚᱱᱟ ᱨᱮᱱ ᱥᱚᱫᱚᱥᱥᱚ ᱠᱟᱱ ᱛᱟᱵᱚᱱᱟᱭ᱾ ᱟᱨ ᱛᱮᱦᱮᱧ ᱱᱚᱜᱼᱚᱭ ᱡᱟᱦᱟᱸ ᱜᱟᱹᱰᱤ ᱨᱮᱵᱚᱱ ᱫᱩᱲᱩᱵ ᱠᱟᱱᱟ, ᱱᱚᱣᱟ ᱫᱚ ᱱᱚᱣᱟ ᱯᱨᱚᱠᱷᱚᱸᱰ ᱨᱤᱱᱤᱡ ᱡᱟᱦᱟᱸ ᱫᱚ ᱯᱨᱚᱢᱩᱠᱷ ᱥᱟᱦᱮᱵᱽ ᱠᱟᱱᱟᱭ, ᱩᱱᱤᱭᱟᱜ ᱜᱟᱹᱰᱤ ᱨᱮᱜᱮ ᱫᱩᱲᱩᱵ ᱠᱟᱛᱮ ᱵᱞᱚᱜ ᱵᱚᱱ ᱵᱮᱱᱟᱣ ᱮᱫᱟ, ᱥᱚᱢᱚᱭ ᱵᱚᱱ ᱧᱟᱢ ᱠᱟᱜ ᱛᱮ᱾ ᱟᱨ ᱥᱟᱱᱟᱢ ᱦᱚᱲᱟᱜ ᱱᱚᱣᱟ ᱜᱮ ᱱᱮᱦᱚᱨ ᱢᱮᱱᱟᱜᱼᱟ ᱡᱮ ᱥᱚᱨᱟᱭᱟ ᱯᱨᱚᱠᱷᱚᱸᱰ ᱥᱛᱚᱨᱤᱭᱚ ᱥᱚᱦᱨᱟᱭ ᱯᱚᱨᱚᱵᱽ ᱢᱟᱱᱟᱣ ᱵᱟᱛᱟᱣ ᱞᱟᱹᱜᱤᱫ ᱛᱮ ᱫᱮ ᱫᱮᱞᱟ ᱡᱚᱛᱚ ᱦᱚᱲ ᱠᱚ, ᱡᱟᱦᱟᱸ ᱛᱤᱱᱟᱹᱜ ᱜᱮ ᱥᱩᱨ ᱨᱮ ᱥᱟᱺᱜᱤᱧ ᱨᱮ ᱢᱮᱱᱟᱜ ᱠᱟᱜ ᱵᱚᱱ, ᱡᱚᱛᱚ ᱦᱚᱲ ᱜᱮ ᱥᱟᱹᱜᱩᱱ ᱟᱨ ᱱᱮᱣᱛᱟ ᱢᱮᱱᱟᱜ ᱟᱱᱟᱜ, ᱡᱟᱦᱟᱸ ᱫᱚ ᱟᱛᱟᱝ ᱫᱟᱨᱟᱢ ᱥᱟᱱᱟᱢ ᱦᱚᱲ ᱠᱚ ᱞᱟᱹᱜᱤᱫ, ᱡᱟᱦᱟᱸ ᱫᱚ 6 ᱡᱟᱱᱩᱣᱟᱨᱤ᱾ ᱢᱟ ᱡᱚᱛᱚ ᱠᱚ ᱥᱮᱴᱮᱨᱚᱜ ᱛᱟᱵᱚᱱ ᱯᱮ᱾ ᱟᱨ ᱱᱚᱣᱟ ᱜᱮ ᱱᱚᱣᱟ ᱪᱮᱱᱮᱞ ᱯᱟᱦᱴᱟ ᱥᱮᱱ ᱠᱷᱚᱱ, ᱡᱟᱦᱟᱸ ᱫᱚ ᱡᱚᱦᱟᱨ ᱠᱤᱥᱠᱩ ᱵᱞᱚᱜ ᱯᱟᱦᱴᱟ ᱥᱮᱫ ᱠᱷᱚᱱ ᱱᱚᱣᱟ ᱜᱮ ᱱᱮᱦᱚᱨ, ᱢᱟ ᱥᱟᱱᱟᱢ ᱦᱚᱲ ᱠᱚ ᱫᱤᱱ ᱢᱟᱦᱟ ᱱᱮᱰᱟ ᱟᱞᱚᱯᱮ ᱦᱤᱲᱤᱧ ᱛᱟᱵᱚᱱᱟ᱾ 6 ᱡᱟᱱᱩᱣᱟᱨᱤ, ᱡᱟᱦᱟᱸ ᱫᱚ ᱥᱟᱹᱨᱟᱹᱭᱟ ᱯᱨᱚᱠᱷᱚᱸᱰ ᱥᱛᱚᱨᱤᱭᱚ ᱥᱚᱦᱨᱟᱭ ᱯᱚᱨᱚᱵᱽ ᱨᱮ ᱢᱟ ᱥᱟᱱᱟᱢ ᱠᱚ ᱥᱮᱴᱮᱨᱚᱜ ᱛᱟᱵᱚᱱ ᱯᱮ᱾ ᱢᱟ ᱚᱸᱰᱮ ᱠᱷᱚᱱ ᱥᱟᱱᱟᱢ ᱦᱚᱲ ᱠᱚ ᱡᱚᱦᱟᱨ᱾